ᱦᱟᱢᱟᱞ ᱦᱚᱲᱢᱚ ᱢᱮᱱᱟᱜ ᱟᱠᱟᱫᱮ ᱵᱟᱹᱦᱩ ᱠᱩᱲᱤᱭᱟᱜ ᱵᱚᱦᱚᱜ ᱨᱮ ᱦᱮᱞᱢᱮᱴ ᱵᱟᱹᱱᱩᱜ ᱠᱷᱟᱹᱛᱤᱨ ᱟᱹᱡᱤᱡ ᱚᱲᱟᱜ ᱦᱚᱲ ᱢᱮᱱᱫᱚ ᱡᱟᱶᱟᱭ ᱛᱟᱭ 4 ᱴᱟᱲᱟᱝ ᱫᱷᱟᱹᱵᱤᱡ ᱟᱠᱚᱴ ᱠᱮᱫᱮᱭᱟᱭ ᱛᱷᱟᱱᱟ ᱨᱮ ᱯᱩᱞᱤᱥ᱾ ᱱᱚᱝᱠᱟᱱ ᱚᱵᱷᱟᱵᱽ ᱟᱱᱟᱜ ᱜᱷᱚᱴᱚᱱ ᱧᱮᱞ ᱧᱟᱢ ᱟᱠᱟᱱᱟ ᱥᱚᱨᱚᱛ ᱛᱷᱟᱱᱟ ᱟᱲᱮᱯᱟᱥᱮ ᱨᱮ᱾ ᱥᱮᱛᱟᱜ 11 ᱴᱟᱲᱟᱝ ᱚᱠᱛᱚ ᱨᱮ ᱥᱚᱨᱚᱛ ᱛᱷᱟᱱᱟ ᱟᱲᱮᱯᱟᱥᱮ ᱨᱮ ᱦᱮᱞᱢᱮᱴ ᱪᱮᱠᱤᱝ ᱦᱩᱭᱩᱜ ᱠᱟᱱᱟ᱾ ᱚᱱᱟ ᱥᱚᱲᱚᱠ ᱛᱮᱜᱮ ᱥᱮᱱᱚᱜ ᱠᱟᱱᱟ ᱠᱤᱱ ᱥᱚᱨᱚᱛ ᱛᱷᱟᱱᱟ ᱱᱚᱴᱚ ᱯᱚᱧᱪᱟᱭᱮᱛ ᱨᱤᱱᱤᱡ ᱟᱹᱫᱤᱵᱟᱹᱥᱤ ᱵᱚᱭᱦᱟ ᱵᱤᱠᱨᱚᱢ ᱵᱤᱨᱳᱞᱤ ᱛᱤᱠᱤᱱ ᱟᱹᱠᱤᱱᱤᱡ 8 ᱪᱟᱸᱫᱚ ᱨᱤᱱᱤᱡ ᱦᱟᱢᱟᱞ ᱦᱚᱲᱢᱚ ᱢᱮᱱᱟᱭ ᱜᱷᱟᱨᱚᱸᱡᱽ ᱨᱟᱹᱱᱤ ᱥᱟᱶ᱾ ᱥᱮᱱᱚᱜ ᱠᱟᱱᱟ ᱠᱤᱱ ᱩᱫᱽᱲᱟ ᱢᱮᱰᱤᱠᱮᱞ ᱛᱮ, ᱢᱟᱲᱟᱝ ᱡᱚᱛᱚ ᱪᱟᱸᱫᱚ ᱞᱮᱠᱟ ᱥᱣᱟᱥᱛᱷᱚ ᱯᱚᱨᱤᱠᱠᱷᱟ ᱞᱟᱹᱜᱤᱫ ᱛᱮ᱾ ᱢᱮᱱᱠᱷᱟᱱ ᱵᱤᱠᱨᱚᱢ ᱵᱤᱨᱳᱞᱤ ᱦᱮᱞᱢᱮᱴ ᱟᱨ ᱢᱟᱥᱠ ᱵᱟᱱᱟᱨ ᱜᱮ ᱦᱚᱨᱚᱜ ᱟᱠᱟᱫ ᱵᱮᱲᱟ ᱨᱮ ᱟᱹᱡᱤᱡ 8 ᱪᱟᱸᱫᱚ ᱨᱤᱱᱤᱡ ᱦᱟᱢᱟᱞ ᱦᱚᱲᱢᱚ ᱢᱮᱱᱟᱭ ᱜᱷᱟᱨᱚᱸᱡᱽ ᱨᱟᱹᱱᱤ ᱛᱟᱭ, ᱩᱱᱤ ᱦᱚᱸ ᱢᱟᱥᱠ ᱮ ᱦᱚᱨᱚᱜ ᱟᱠᱟᱫ ᱜᱮᱭᱟ᱾ ᱢᱮᱱᱠᱷᱟᱱ ᱵᱤᱠᱨᱚᱢ ᱵᱤᱨᱳᱞᱤ ᱛᱤᱠᱤᱱᱤᱡ ᱜᱷᱟᱨᱚᱸᱡᱽ ᱨᱟᱹᱱᱤᱭᱟᱜ ᱦᱚᱲᱢᱚ ᱡᱤᱣᱤ ᱵᱮᱥ ᱵᱟᱹᱱᱩᱜ ᱥᱟᱶ ᱱᱚᱛᱮ 8 ᱪᱟᱸᱫᱚ ᱦᱟᱢᱟᱞ ᱦᱚᱲᱢᱚ ᱫᱤᱭᱮᱛᱮ ᱦᱮᱞᱢᱮᱴ ᱫᱚ ᱵᱟᱝ ᱠᱤᱱ ᱦᱚᱨᱚᱜ ᱞᱮᱫᱼᱟ ᱛᱟᱦᱮᱱ᱾ ᱢᱮᱱᱠᱷᱟᱱ ᱦᱮᱞᱢᱮᱴ ᱪᱮᱫᱟᱜ ᱵᱟᱝ ᱮᱢ ᱦᱚᱨᱚᱜ ᱟᱠᱟᱫᱼᱟ ᱢᱮᱱᱛᱮ ᱯᱷᱟᱭᱤᱱ ᱨᱚᱥᱤᱫ ᱠᱚᱴᱟᱣ ᱠᱮᱫᱼᱟᱭ ᱯᱩᱞᱤᱥ᱾ ᱥᱟᱶ ᱨᱮ ᱰᱷᱮᱨ ᱴᱟᱠᱟ ᱵᱟᱹᱱᱩᱜ ᱫᱤᱭᱟᱛᱮ ᱯᱷᱟᱭᱤᱱ ᱴᱟᱠᱟ ᱚᱱᱞᱟᱭᱤᱱ ᱛᱮ ᱛᱟᱭᱚᱢ ᱛᱤᱧ ᱮᱢᱟ ᱯᱮᱭᱟ ᱢᱮᱱᱛᱮ ᱱᱮᱦᱚᱨ ᱞᱮᱫ ᱠᱚᱣᱟᱭ ᱯᱩᱞᱤᱥ᱾ ᱢᱮᱱᱠᱷᱟᱱ ᱯᱩᱞᱤᱥ ᱵᱤᱠᱨᱚᱢᱟᱜ ᱱᱮᱦᱚᱨ ᱵᱟᱝ ᱠᱚ ᱟᱸᱡᱚᱢ ᱞᱮᱫᱼᱟ᱾ ᱥᱚᱸᱜᱮ ᱥᱚᱸᱜᱮ ᱱᱚᱰᱮ ᱜᱮ ᱯᱷᱟᱭᱤᱱ ᱠᱚᱴᱟᱣ ᱟᱠᱟᱱ ᱴᱟᱠᱟ ᱱᱚᱰᱮ ᱜᱮ ᱮᱢ ᱦᱩᱭᱟᱢᱟ ᱢᱮᱱᱛᱮ ᱯᱩᱞᱤᱥ ᱫᱚ ᱵᱤᱠᱨᱚᱢ ᱠᱮ ᱵᱚᱲᱦᱮᱭᱮ ᱠᱟᱱᱟ᱾ ᱯᱷᱟᱭᱤᱱ ᱟᱠᱟᱱ ᱴᱟᱠᱟ ᱵᱟᱢ ᱮᱢᱚᱜᱼᱟ, ᱛᱚᱵᱮ ᱵᱟᱢ ᱥᱮᱱ ᱠᱮᱭᱟ ᱢᱮᱱᱛᱮ ᱥᱤᱫᱷᱟᱹ ᱥᱚᱲᱚᱠ ᱢᱟᱱᱟ ᱫᱚᱦᱚᱭᱮᱫᱼᱟᱭ ᱛᱟᱦᱮᱱ ᱯᱩᱞᱤᱥ᱾ ᱥᱟᱶ ᱨᱮ ᱦᱟᱢᱟᱞ ᱦᱚᱲᱢᱚ ᱵᱟᱹᱦᱩ ᱠᱩᱲᱤ ᱢᱮᱱᱟᱭᱟ, ᱠᱟᱛᱷᱟ ᱵᱟᱰᱟᱭ ᱠᱟᱛᱮ ᱨᱮᱦᱚᱸ ᱵᱟᱝ ᱵᱟᱰᱟᱭ ᱥᱟᱡᱟᱣ ᱠᱟᱱ ᱛᱟᱦᱮᱱᱮ ᱯᱩᱞᱤᱥ᱾ ᱯᱩᱞᱤᱥ ᱟᱨ ᱵᱤᱠᱨᱚᱢᱟᱜ ᱛᱟᱞᱟᱨᱮ ᱠᱟᱛᱷᱟ ᱠᱟᱴᱟᱠᱟᱴᱤ ᱦᱩᱭᱮᱱ ᱛᱟᱭᱚᱢ ᱠᱷᱟᱱ ᱥᱚᱸᱜᱮ ᱛᱮᱜᱮ ᱦᱟᱢᱟᱞ ᱦᱚᱲᱢᱚ ᱵᱤᱠᱨᱚᱢ ᱵᱟᱹᱦᱩ ᱚᱸᱰᱮ ᱜᱮ ᱵᱟᱹᱜᱤ ᱠᱟᱛᱮ ᱵᱤᱠᱨᱚᱢ ᱤᱫᱤ ᱠᱮᱫᱮᱭᱟ ᱠᱚ ᱛᱷᱟᱱᱟ ᱛᱮ᱾ ᱵᱟᱹᱦᱩ ᱠᱩᱲᱤ ᱨᱟᱥᱛᱟ ᱨᱮ ᱵᱟᱹᱜᱤ ᱦᱚᱴᱚ ᱠᱟᱛᱮ ᱵᱤᱠᱨᱚᱢ ᱤᱫᱤ ᱠᱮᱫᱮᱭᱟ ᱠᱚ ᱛᱷᱟᱱᱟ ᱛᱮ᱾ ᱦᱟᱢᱟᱞ ᱦᱚᱲᱢᱚ ᱢᱮᱱᱟᱭ ᱵᱟᱹᱦᱩ ᱠᱩᱲᱤ ᱯᱩᱞᱤᱥ ᱮ ᱱᱮᱦᱚᱨ ᱟᱠᱚ ᱠᱟᱱ ᱛᱟᱦᱮᱱ, "ᱤᱧ ᱦᱚᱸ ᱵᱤᱠᱨᱚᱢ ᱥᱟᱶ ᱛᱷᱟᱱᱟ ᱛᱮᱜᱮ ᱤᱫᱤᱭᱤᱧ ᱯᱮ᱾" ᱢᱮᱱᱠᱷᱟᱱ ᱯᱩᱞᱤᱥ ᱵᱟᱹᱦᱩ ᱠᱩᱲᱤᱭᱟᱜ ᱱᱮᱦᱚᱨ ᱵᱟᱝ ᱠᱚ ᱟᱸᱡᱚᱢ ᱞᱮᱫᱼᱟ᱾ ᱦᱟᱢᱟᱞ ᱦᱚᱲᱢᱚ ᱢᱮᱱᱟᱭ ᱵᱟᱹᱦᱩ ᱠᱩᱲᱤ ᱛᱟᱞᱟ ᱦᱚᱨ ᱨᱮ ᱵᱟᱹᱜᱤ ᱦᱚᱴᱚ ᱠᱟᱛᱮ ᱡᱟᱶᱟᱭ ᱛᱮ ᱛᱷᱟᱱᱟ ᱨᱮ 4 ᱜᱷᱚᱱᱴᱟ ᱟᱠᱚᱴ ᱫᱚᱦᱚ ᱥᱟᱶ ᱟᱡ ᱥᱟᱶᱨᱮ ᱛᱟᱦᱮᱸ ᱠᱟᱱ ᱜᱟᱹᱰᱤ ᱟᱨ ᱢᱳᱵᱟᱭᱤᱞ ᱯᱩᱞᱤᱥ ᱮ ᱪᱷᱟᱰᱟᱣ ᱤᱫᱤ ᱞᱮᱫᱼᱟ ᱛᱟᱦᱮᱱ᱾ ᱛᱟᱭᱚᱢ ᱮᱠᱞᱟ ᱜᱮ ᱦᱚᱨ ᱨᱮᱠᱚ ᱵᱟᱹᱜᱤ ᱦᱚᱴᱚ ᱟᱠᱟᱫᱮ ᱦᱟᱢᱟᱞ ᱦᱚᱲᱢᱚ ᱵᱟᱹᱦᱩ ᱠᱩᱲᱤ ᱛᱟᱲᱟᱢ ᱛᱮ 3 ᱠᱤᱞᱳᱢᱤᱴᱟᱨ ᱥᱟᱺᱜᱤᱧ ᱨᱮ ᱢᱮᱱᱟᱜ ᱛᱷᱟᱱᱟ ᱛᱮᱭ ᱥᱮᱱ ᱮᱱᱟ᱾ ᱯᱩᱞᱤᱥ ᱮ ᱱᱮᱦᱚᱨ ᱟᱫ ᱠᱚ ᱨᱮᱦᱚᱸ ᱵᱟᱝ ᱠᱚ ᱢᱮᱫ ᱞᱩᱛᱩᱨᱟᱫᱼᱟ᱾ ᱦᱟᱥᱯᱟᱛᱟᱞ ᱵᱚᱫᱚᱞ ᱟᱠᱚᱴ ᱛᱟᱦᱮᱸ ᱮᱱᱟ ᱠᱤᱱ ᱛᱷᱟᱱᱟ ᱨᱮ 4 ᱜᱷᱚᱱᱴᱟ᱾ ᱜᱷᱚᱴᱚᱱ ᱥᱟᱱᱟᱢ ᱯᱟᱲᱟ ᱯᱟᱥᱱᱟᱣᱮᱱ ᱛᱟᱭᱚᱢ ᱮᱥᱰᱤᱯᱤᱳ ᱢᱚᱦᱚᱞ ᱛᱮ ᱥᱮᱴᱮᱨᱮᱱ ᱥᱟᱶ ᱨᱮᱜᱮ ᱥᱚᱨᱚᱛ ᱛᱷᱟᱱᱟ ᱳᱟᱭᱥᱤ ᱫᱚ ᱟᱡᱟᱜ ᱯᱩᱞᱤᱥ ᱯᱚᱫᱽ ᱠᱷᱚᱱ ᱠᱚ ᱥᱟᱥᱯᱮᱱᱰ ᱠᱮᱫᱮᱭᱟ ᱢᱮᱱᱛᱮ ᱵᱟᱰᱟᱭ ᱟᱠᱟᱱᱟ᱾ ᱟᱵᱚ ᱫᱚ ବି ମ୍ୟାଡ଼ାମ୍ ଅଛନ୍ତି, ମ୍ୟାଡ଼ାମ୍କୁ ପଚାରିଥିଲେ ଫଟୋ ଉଠୁଛନ୍ତି ଯେ? କାଟୁନ ଆଜ୍ଞା ଫଟୋ, କାଟୁନ ଆଜ୍ଞା ଫଟୋ। ଆଜ୍ଞା, ଆମେ ମିଡ଼ିଆରେ କହୁଛୁ। ନା, ମିଡ଼ିଆରେ କହୁଛୁ ଆଜ୍ଞା, ମ୍ୟାଡ଼ାମ୍କୁ ପଚାରିଥିଲେ ଫଟୋ ଉଠୁଛନ୍ତି ଯେ? କାଟୁନ ଆଜ୍ଞା ଫଟୋ। ଆଜ୍ଞା, ଆମେ ମିଡ଼ିଆରେ କହୁଛୁ। ନା, ମିଡ଼ିଆରେ କହୁଛୁ ଆଜ୍ଞା, ମ୍ୟାଡ଼ାମ୍ ଅଛନ୍ତି ନା। ମୋ ନାଁ ହେଉଛି ବିକ୍ରମ ବିରୁଲି। ମୁଁ ଜଣେ ଆଦିବାସୀ ହୋ ସମ୍ପ୍ରଦାୟର ଲୋକ। ଆଉ ମୋ ଘର ହେଉଛି ନଟ ପଞ୍ଚାୟତ ମାଟକାମ ସାହିରେ, ଆଉ ଶରତ ଥାନା ଅଣ୍ଡରରେ ଆସେ। କ'ଣ ଅସୁବିଧା ହେଲା କୁହନ୍ତୁ? ମୁଁ ମୋ ମିସେସ୍କୁ ହସ୍ପିଟାଲ ଉଦଳାକୁ ନେଇବା ପାଇଁ ଯାଉଥିଲି। ପ୍ରେଗନେଣ୍ଟ ଥିଲେ ସିଏ, ହେଉଛି 8 ମାସ କି 9 ମାସ ଭିତରେ ହେଇଥିବ। ତାଙ୍କୁ ଚେକଅପ୍ କରିବା ପାଇଁ ଯାଉଥିଲୁ ଉଦଳା। ଏ ଟାଇମିଂ ଭିତରେ ଥିଲା ଆମର 10ଟାରୁ 11ଟା ଭିତରେ। ଆମେ ବାହାରିଥିଲୁ, 9:30ଟାରୁ ବାହାରିଥିଲୁ। ଦେଇକି ରାସ୍ତାରେ ଆମକୁ ପୋଲିସ ଅଧିକାରୀ, ଯିଏକି ଆମ ଶରତ ଥାନା OIC, ଆମ ରୀନା ବକ୍ସଲା ମ୍ୟାଡ଼ାମ୍ ଅଟକେଇଲେ। ସିଏ ଆମକୁ ଅଟକେଇକି ଏପଟେ ସେପଟେ ଟିକେ ଇଏ ହେଲା, ଇଏ ଯୁକ୍ତିଯୁକ୍ତ ହେଲା। ତାରି ଭିତରେ ମୋତେ ଥାନାକୁ ନେଇ ଆଣିଲେ, ମୋ ଗାଡ଼ିକୁ ବି ନେଇ ଆଣିଲେ। ଆମ ପାଖରେ ଗାଡ଼ିର କାଗଜପତ୍ର ଆଉ ହେଲମେଟ୍ ପିନ୍ଧିଥିଲୁ। ଆଉ ଏତିକି ଦୋଷ ଥିଲା କି ମୋ ମିସେସ୍ ହେଲମେଟ୍ ପିନ୍ଧି ନଥିଲେ। ତାରି ଭିତରେ ସିଏ ଆମକୁ ଥାନା ଉଠେଇ ଆଣିଲେ ମୋତେ। କିନ୍ତୁ ଇଏ ମୋ ମ୍ୟାଡ଼ାମ୍ ମିସେସ୍ ଯେତେବେଳେ ପ୍ରେଗନେଣ୍ଟ ଥିଲେ, ତାକୁ ସେଇଠି ଛାଡ଼ି ଦେଇକି ଆସିଲୁ। ଆମେ ଯେତେବେଳେ ନେହୁରା ହେଇକି ତାଙ୍କୁ ବିନତି ପ୍ରାର୍ଥନା କଲୁ କି ମୋ ମିସେସ୍କୁ ବି ନେଇଯାଅ ସାଙ୍ଗରେ ଆମେ, କିନ୍ତୁ ମ୍ୟାଡ଼ାମ୍, ରୀନା ବକ୍ସଲା ମ୍ୟାଡ଼ାମ୍ ଅଭଦ୍ର ଭାଷାରେ ଗାଳି ଗୁଳକ କଲେ ଆଉ ମୋବାଇଲ ବି ଛଡ଼ାଇ ଦେଲେ। ସବୁ କିଛି ମୋତେ ହଇରାଣ କରିକି ମୋତେ ନେଇ ଆଣିଲେ। ଆଉ ଏଇ କଥା ମୁଁ ଆମ SDO Udala ସାର୍ ଅଧିକାରୀଙ୍କୁ ମୁଁ ଜଣେଇଛି। ଆଉ ଆମ ରୀନା ବକ୍ସଲା ମ୍ୟାଡ଼ାମଙ୍କ ବିରୋଧରେ କାର୍ଯ୍ୟାନୁଷ୍ଠାନ ନିଆଯାଉ। ଏଇଥିରେ ମୁଁ ମୋ ଆଦିବାସୀ ତରଫରୁ ଏଇଭଳିଆ ଯେଉଁ ଘଟଣା ହେଉଛି ଆଗକୁ ନ ହଉ, ଆଉ ଆମକୁ ନ୍ୟାୟ ମିଳୁ କି ମ୍ୟାଡ଼ାମକୁ ଟିକେ ସବକ ମିଳୁ। ତମ ନାଁ କି? ଗୁରୁବାରୀ ବିରୁଲି। କ'ଣ ଅସୁବିଧା ହେଇଥିଲା କୁହ? ଆମେ ହସ୍ପିଟାଲ ଯାଉଥିଲୁ, ତାର ଅଧା ରାସ୍ତାରେ ଆମକୁ ଛେକିଲେ। ତାର ଆମ ପାଖରେ ହେଲମେଟ୍ ଥିଲା ଆଉ ମାସ୍କ ବି ପିନ୍ଧିଥିଲୁ। କିଏ ଅଟକେଇଲା? ରୀନା ବକ୍ସ। କୋଉଠି ତାଙ୍କୁ? କିଏ ସେ, କିଏ? ଶରତ ଥାନା। ᱥᱚᱨᱚᱛ ᱠᱷᱚᱱ ᱡᱚᱜᱽᱫᱤᱥ ᱢᱩᱨᱢᱩ ᱛᱤᱠᱤᱱᱟᱜ ᱨᱤᱯᱳᱨᱴ, ᱥᱟᱨᱱᱟ ᱢᱤᱰᱤᱭᱟ, ᱳᱰᱤᱥᱟ᱾